ᱥᱚᱢᱵᱷᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱚᱡᱳᱫᱽᱫᱷᱟ ᱯᱟᱦᱟᱲᱮ ᱠᱳᱱᱳ ᱯᱨᱚᱡᱮᱠᱴ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ ᱚᱡᱳᱫᱽᱫᱷᱟ ᱯᱟᱦᱟᱲᱮ ᱠᱳᱱᱳ ᱯᱨᱚᱡᱮᱠᱴ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱚᱡᱳᱫᱽᱫᱷᱟ ᱯᱟᱦᱟᱲᱮ ᱠᱳᱱᱳ ᱯᱨᱚᱡᱮᱠᱴ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ ᱚᱡᱳᱫᱽᱫᱷᱟ ᱯᱟᱦᱟᱲᱮ ᱠᱳᱱᱳ ᱯᱨᱚᱡᱮᱠᱴ ᱠᱚᱨᱟ ᱪᱚᱞᱵᱮ ᱱᱟ᱾ ᱪᱚᱞᱵᱮ ᱱᱟ, ᱪᱚᱞᱵᱮ ᱱᱟ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱟᱵᱚᱣᱟᱜ ᱫᱤᱥᱚᱢ ᱟᱵᱚᱣᱟᱜ ᱨᱟᱡᱽ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱳᱭᱨᱚᱵ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱟᱵᱟ ᱛᱤᱞᱠᱟᱹ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱱᱚᱜᱼᱚᱭ ᱱᱚᱣᱟ ᱜᱟᱹᱰᱤ ᱡᱟᱦᱟᱸ ᱵᱚᱱ ᱧᱮᱞ ᱮᱫᱟ, ᱱᱚᱣᱟ ᱫᱚ ᱯᱚᱥᱪᱤᱢ ᱵᱚᱝᱜᱚ ᱥᱚᱨᱠᱟᱨ ᱯᱷᱚᱨᱮᱥᱴ ᱰᱤᱯᱟᱨᱴᱢᱮᱱᱴ ᱠᱷᱚᱱ ᱛᱮᱦᱮᱧ ᱱᱚᱣᱟ ᱴᱷᱩᱲᱜᱟᱹ ᱜᱟᱰᱟ ᱫᱟᱨᱮ ᱢᱟᱜ ᱢᱮᱱᱛᱮ ᱠᱚ ᱵᱚᱞᱚ ᱞᱮᱱᱟ᱾ ᱱᱚᱰᱮ ᱢᱟᱨᱮ ᱛᱟᱲᱯᱟᱹᱱᱤᱭᱟᱹ ᱡᱟᱦᱟᱸ ᱫᱚᱠᱚ ᱢᱮᱛᱟᱜᱼᱟ, ᱚᱱᱟ ᱟᱹᱛᱩ ᱨᱮ ᱱᱚᱜᱼᱚᱭ ᱠᱚ ᱟᱴᱚᱠ ᱟᱠᱟᱫ ᱠᱚᱣᱟ᱾ ᱚᱱᱟ ᱥᱟᱶᱛᱮ ᱵᱟᱲᱮ ᱞᱚᱦᱚᱨ, ᱨᱟᱝᱜᱟ, ᱵᱟᱸᱫᱷᱜᱷᱩᱴᱩ, ᱫᱩᱞᱜᱩᱵᱮᱲᱟ, ᱵᱟᱲᱣᱟᱡᱟᱨᱟ, ᱛᱟᱲᱯᱟᱹᱱᱤᱭᱟᱹ, ᱥᱟᱦᱮᱵᱽᱵᱤᱨ, ᱱᱚᱣᱟ ᱠᱚᱨᱮᱱ ᱡᱚᱛᱚ ᱦᱮᱡ ᱥᱮᱴᱮᱨ ᱦᱩᱭ ᱠᱟᱱᱟ᱾ ᱟᱞᱚ ᱯᱮ ᱵᱚᱛᱚᱨᱚᱜᱼᱟ ᱭᱟ᱾ আমরা চাইছি এটা শুধু আমার নয়, ওনার সঙ্গে আমরা সরাসরি কথা বলবো। হ্যাঁ, সরাসরি কথা বলবো। অবশ্যই কথা বলবেন, মানে উনি সমস্যা হচ্ছে উনি নন বেঙ্গলি আছে। হ্যাঁ, বুঝাও বঞ্চনা। সমস্যা হচ্ছে হয়তো তোমাদের বাংলা কথা আগে বুঝাবো না। ᱱᱚᱜᱼᱚᱭ ᱡᱟᱦᱟᱸ ᱵᱚᱱ ᱧᱮᱞ ᱮᱫᱟ, ᱯᱚᱥᱪᱤᱢ ᱵᱚᱝᱜᱚ ᱥᱚᱨᱠᱟᱨ, ᱡᱟᱦᱟᱸ ᱫᱚ ᱯᱷᱚᱨᱮᱥᱴ ᱰᱤᱯᱟᱨᱴᱢᱮᱱᱴ, ᱛᱮᱦᱮᱧ ᱱᱚᱰᱮ ᱴᱷᱩᱲᱜᱟᱹ ᱜᱟᱰᱟ ᱨᱮᱭᱟᱜ ᱡᱟᱦᱟᱸ ᱫᱟᱨᱮ ᱢᱟᱜ ᱢᱮᱱᱛᱮ ᱠᱚ ᱦᱮᱡ ᱞᱮᱱᱟ, ᱱᱚᱜᱼᱚᱭ ᱵᱚᱱ ᱧᱮᱞᱮᱫ ᱠᱚᱣᱟ, ᱮᱥᱮᱫ ᱦᱩᱭ ᱠᱟᱱᱟ ᱢᱟᱨᱮ ᱛᱟᱲᱯᱟᱹᱱᱤᱭᱟᱹ ᱨᱮ᱾ ᱱᱚᱣᱟ ᱟᱹᱛᱩ ᱦᱚᱲ ᱵᱟᱝ ᱠᱚ ᱵᱟᱲᱟᱭᱟ, ᱱᱚᱰᱮ ᱟᱹᱛᱩ ᱦᱚᱲ ᱵᱤᱱᱟᱹ ᱵᱟᱲᱟᱭ ᱛᱮ ᱱᱚᱰᱮ ᱠᱚ ᱵᱚᱞᱚ ᱟᱠᱟᱱᱟ᱾ ᱱᱚᱜᱼᱚᱭ ᱵᱟᱲᱟᱭ ᱧᱟᱢ ᱠᱟᱛᱮ ᱱᱚᱰᱮ ᱠᱚ ᱮᱥᱮᱫ ᱟᱠᱟᱫ ᱠᱚᱣᱟ᱾ ᱥᱟᱶᱛᱮ ᱥᱩᱨ ᱥᱩᱯᱩᱨ ᱡᱟᱦᱟᱸ ᱟᱹᱛᱩ, ᱡᱚᱛᱚ ᱟᱹᱛᱩ ᱨᱮᱱ ᱥᱮᱴᱮᱨ ᱦᱩᱭ ᱠᱟᱱᱟ᱾ ᱨᱟᱸᱜᱟ, ᱵᱟᱲᱮ ᱞᱚᱦᱚᱨ, ᱵᱟᱲᱚ ᱦᱟᱡᱟᱨᱟ, ᱵᱟᱸᱫᱷᱜᱷᱩᱴᱩ, ᱫᱩᱞᱜᱩᱵᱮᱲᱟ, ᱛᱟᱲᱟᱯᱟᱱᱤᱭᱟ, ᱥᱟᱦᱮᱵᱽ ᱵᱤᱨ, ᱡᱟᱦᱟᱸ ᱜᱨᱟᱢ ᱥᱚᱵᱷᱟ ᱢᱮᱱᱟᱜ ᱟᱠᱟᱫᱟ, ᱡᱚᱛᱚ ᱠᱚ ᱥᱮᱴᱮᱨ ᱟᱠᱟᱱ ᱛᱟᱵᱚᱱᱟ ᱠᱚᱲᱟ ᱠᱚ᱾ ᱱᱚᱰᱮ ᱟᱴᱚᱠ ᱦᱩᱭ ᱠᱟᱱᱟ᱾ ᱫᱤᱱᱟᱹᱢ ᱜᱮ ᱦᱟᱡᱟᱨ ᱦᱟᱡᱟᱨ ᱥᱟᱱᱛᱟᱲ ᱟᱹᱫᱤᱵᱟᱹᱥᱤ ᱠᱚ ᱱᱟᱱᱟ ᱦᱩᱱᱟᱹᱨ ᱫᱟᱹᱵᱤ ᱤᱫᱤ ᱠᱟᱛᱮ ᱱᱚᱜᱼᱚᱭ ᱡᱟᱦᱟᱸ ᱵᱚᱱ ᱧᱮᱞ ᱮᱫᱟ, ᱯᱚᱥᱪᱤᱢ ᱵᱚᱝᱜᱚ ᱱᱟᱱᱟᱱ ᱥᱞᱳᱜᱟᱱ, ᱛᱮᱦᱮᱧ ᱱᱚᱰᱮ ᱨᱟᱸᱜᱟᱣᱱᱟ ᱢᱤᱪᱷᱤᱞ, ᱡᱚᱢᱟᱭᱮᱛ ᱛᱟᱞᱟᱛᱮ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ᱫᱟᱹᱵᱤ, ᱱᱚᱜᱼᱚ ᱱᱚᱣᱟ ᱫᱟᱹᱵᱤ ᱥᱚᱨᱠᱟᱨ ᱴᱷᱮᱱ ᱥᱮᱴᱮᱨ ᱞᱟᱹᱜᱤᱫ ᱠᱚ ᱠᱩᱨᱩᱢᱩᱴᱩᱭᱮᱫᱟ᱾ দিতে হবে, দিতে হবে, করতে হবে, করতে হবে, মানছি না, মানব না, ᱱᱚᱜᱼᱚ ᱱᱚᱣᱟ ᱥᱞᱳᱜᱟᱱ ᱠᱚ ᱥᱟᱢᱟᱝ ᱨᱮ ᱫᱚᱦᱚ ᱠᱟᱛᱮ ᱮᱢᱚᱱ ᱠᱳᱱᱳ ᱫᱤᱱ, ᱮᱢᱚᱱ ᱠᱳᱱᱳ ᱥᱚᱯᱛᱟᱦᱚ ᱵᱟᱹᱱᱩᱜᱼᱟ, ᱡᱟᱦᱟᱸ ᱫᱤᱱ ᱨᱮ, ᱡᱟᱦᱟᱸ ᱥᱚᱯᱛᱟᱦᱚ ᱨᱮ ᱥᱟᱱᱛᱟᱲ ᱟᱹᱫᱤᱵᱟᱹᱥᱤ ᱠᱚ ᱟᱱᱫᱳᱞᱚᱱ ᱨᱮ ᱵᱟᱠᱚ ᱯᱷᱮᱰ ᱟᱠᱟᱱᱟ᱾ ᱢᱮᱱᱠᱷᱟᱱ ᱥᱚᱨᱠᱟᱨ ᱫᱚᱭ ᱠᱟᱞᱟ ᱜᱮᱭᱟ, ᱥᱚᱨᱠᱟᱨ ᱫᱚᱭ ᱠᱟᱬᱟ ᱜᱮᱭᱟ, ᱵᱟᱭ ᱧᱮᱧᱮᱞ ᱠᱟᱱᱟ, ᱵᱟᱭ ᱟᱸᱡᱚᱢ ᱮᱫᱟ᱾ ᱦᱟᱡᱟᱨ ᱟᱱᱫᱳᱞᱚᱱ ᱯᱚᱨ ᱦᱚᱸ ᱛᱮᱦᱮᱧ ᱚᱡᱳᱫᱽᱫᱷᱟ ᱯᱟᱦᱟᱲ ᱨᱮ ᱴᱩᱝᱨᱟ ᱯᱨᱚᱠᱚᱞᱯᱚ ᱥᱟᱶᱛᱮ ᱱᱟᱱᱟ ᱦᱩᱱᱟᱹᱨ ᱯᱨᱚᱠᱚᱞᱯᱚ ᱞᱟᱹᱜᱤᱫ ᱚᱸᱰᱮᱱᱟᱜ ᱡᱟᱦᱟᱸ ᱦᱩᱭᱩᱜ ᱠᱟᱱᱟ ᱵᱤᱨ ᱜᱟᱡᱟᱲ, ᱱᱚᱣᱟ ᱠᱚ ᱩᱡᱟᱹᱲ ᱞᱟᱹᱜᱤᱫ ᱚᱸᱰᱮ ᱦᱩᱭᱩᱜ ᱠᱟᱱᱟ ᱥᱟᱱᱛᱟᱲ ᱟᱹᱫᱤᱵᱟᱹᱥᱤ ᱠᱚ ᱵᱟᱥᱛᱩᱪᱩᱛᱚ ᱞᱟᱹᱜᱤᱫ, ᱚᱲᱟᱜ ᱫᱩᱣᱟᱹᱨ ᱠᱷᱚᱡ ᱞᱟᱜᱟ ᱞᱟᱹᱜᱤᱫ ᱥᱚᱨᱠᱟᱨ ᱵᱟᱨᱮ ᱵᱟᱨᱮ ᱠᱩᱨᱩᱢᱩᱴᱩᱭᱮᱫᱟ᱾ ᱟᱨ ᱱᱚᱣᱟ ᱨᱮᱱᱟᱜ ᱵᱤᱨᱳᱫᱷ ᱨᱮ ᱥᱩᱫᱷᱩ ᱚᱡᱳᱫᱽᱫᱷᱟ ᱯᱟᱦᱟᱲᱤ ᱮᱞᱟᱠᱟ ᱨᱮᱜᱮ ᱵᱟᱝ, ᱥᱟᱨᱟ ᱯᱚᱥᱪᱤᱢ ᱵᱟᱝᱞᱟ ᱨᱮ ᱥᱟᱱᱛᱟᱲ ᱟᱹᱫᱤᱵᱟᱹᱥᱤ ᱜᱟᱨᱡᱟᱣ ᱠᱟᱛᱮ ᱥᱚᱨᱠᱟᱨ ᱴᱷᱮᱱ ᱠᱚ ᱞᱟᱹᱭᱮᱫᱟ ᱡᱮ ᱱᱚᱣᱟ ᱯᱨᱚᱠᱚᱞᱯᱚ ᱵᱟᱹᱛᱤᱞ ᱦᱩᱭᱩᱜᱼᱟ᱾ ᱡᱟᱦᱟᱸ ᱠᱚ ᱵᱤᱨ ᱜᱟᱡᱟᱲ ᱦᱮᱱᱟᱜᱼᱟ, ᱱᱚᱣᱟ ᱥᱟᱱᱛᱟᱲᱟᱜ ᱡᱤᱵᱤᱠᱟ ᱪᱟᱞᱟᱜ ᱠᱟᱱᱟ᱾ ᱥᱟᱱᱛᱟᱲ ᱚᱱᱟ ᱡᱟᱭᱜᱟ ᱠᱷᱚᱱ ᱜᱮᱠᱚ ᱥᱩᱨᱚᱜ ᱠᱟᱱᱟ᱾ ᱱᱚᱰᱮᱱᱟᱜ ᱡᱟᱦᱟᱸ ᱥᱳᱱᱫᱚᱨᱡᱚ, ᱱᱚᱣᱟ ᱱᱚᱥᱴᱚ ᱵᱟᱝ ᱜᱟᱱᱚᱜᱼᱟ, ᱱᱚᱣᱟ ᱫᱟᱹᱵᱤ ᱥᱚᱨᱠᱟᱨ ᱴᱷᱮᱱ ᱵᱟᱨᱮ ᱵᱟᱨᱮ ᱠᱚ ᱫᱚᱦᱚᱭᱮᱫᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱦᱩᱭᱩᱜ ᱠᱟᱱᱟ ᱱᱤᱭᱟᱹ, ᱧᱮᱞᱮᱫ ᱛᱟᱵᱚᱱᱟᱯᱮ ᱪᱤᱛᱟᱹᱨ, ᱡᱟᱦᱟᱸ ᱚᱡᱳᱫᱽᱫᱷᱟ ᱯᱟᱦᱟᱲ ᱴᱩᱝᱨᱟ ᱯᱨᱚᱠᱚᱞᱯᱚ ᱟᱨᱚ ᱮᱢᱟᱱ ᱛᱮᱢᱟᱱ ᱯᱨᱚᱠᱚᱞᱯᱚ ᱥᱟᱢᱟᱝ ᱨᱮ ᱫᱚᱦᱚ ᱠᱟᱛᱮ ᱚᱸᱰᱮ ᱦᱩᱭᱩᱜ ᱠᱟᱱᱟ ᱵᱤᱨ ᱜᱟᱡᱟᱲ ᱩᱡᱟᱹᱲ ᱞᱟᱹᱜᱤᱫ ᱛᱮ ᱯᱚᱥᱪᱤᱢ ᱵᱚᱝᱜᱚ ᱥᱚᱨᱠᱟᱨ ᱨᱮᱱ ᱯᱷᱚᱨᱮᱥᱴ ᱰᱤᱯᱟᱨᱴᱢᱮᱱᱴ ᱨᱮᱱ ᱡᱟᱦᱟᱸᱭ ᱚᱯᱷᱤᱥᱟᱨ ᱠᱚ, ᱟᱫᱷᱤᱠᱟᱨᱤᱠ ᱠᱚ, ᱱᱩᱠᱩ ᱦᱩᱭᱩᱜ ᱠᱟᱱᱟ ᱚᱸᱰᱮ ᱵᱤᱨ ᱜᱟᱡᱟᱲ ᱢᱟᱜ ᱯᱷᱟᱨᱪᱟ ᱞᱟᱹᱜᱤᱫ ᱮ ᱵᱷᱮᱡᱟ ᱟᱠᱟᱫ ᱠᱚᱣᱟ᱾ ᱚᱡᱳᱫᱽᱫᱷᱟ ᱯᱟᱦᱟᱲ ᱥᱩᱨ ᱥᱩᱯᱩᱨ ᱨᱮᱱ ᱡᱟᱦᱟᱸᱭ ᱜᱨᱟᱢ ᱥᱚᱵᱷᱟ ᱨᱮᱱ ᱥᱟᱱᱛᱟᱲ ᱟᱹᱫᱤᱵᱟᱹᱥᱤ ᱵᱤᱨ ᱡᱳᱫᱽᱫᱷᱟ ᱠᱚ ᱥᱟᱱᱟᱢ ᱡᱟᱭᱜᱟ ᱨᱮ ᱠᱷᱚᱵᱚᱨ ᱠᱟᱛᱮ ᱠᱚ ᱫᱟᱹᱲ ᱥᱮᱴᱮᱨ ᱟᱠᱟᱱᱟ᱾ ᱩᱱᱠᱩ ᱥᱚᱨᱠᱟᱨ ᱨᱮᱱ ᱡᱟᱦᱟᱸᱭ ᱟᱫᱷᱤᱠᱟᱨᱤᱠ, ᱥᱚᱨᱠᱟᱨ ᱨᱮᱱ ᱡᱟᱦᱟᱸᱭ ᱚᱯᱷᱤᱥᱟᱨ, ᱡᱟᱦᱟᱸᱭ ᱯᱷᱚᱨᱮᱥᱴ ᱰᱤᱯᱟᱨᱴᱢᱮᱱᱴ ᱨᱮᱱ ᱦᱚᱲ, ᱩᱱᱠᱩ ᱡᱟᱸᱜᱮ ᱫᱟᱨᱟᱢ ᱠᱟᱛᱮ ᱛᱮᱦᱮᱧ ᱜᱮ ᱚᱸᱰᱮ ᱠᱷᱚᱡ ᱠᱚ ᱞᱟᱜᱟ ᱨᱩᱣᱟᱹᱲ ᱟᱠᱟᱫ ᱠᱚᱣᱟ᱾ ᱱᱚᱣᱟ ᱨᱮᱱᱟᱜ ᱪᱤᱛᱟᱹᱨ ᱵᱚᱱ ᱧᱮᱞ ᱧᱟᱢ ᱮᱫᱟ᱾ ᱟᱨᱚ ᱪᱮᱫ ᱪᱮᱫ ᱜᱷᱚᱴᱚᱱᱟ ᱜᱷᱚᱴᱟᱣ ᱮᱱᱟ, ᱥᱟᱱᱟᱢ ᱵᱷᱤᱰᱤᱭᱳ ᱨᱮᱱᱟᱜ ᱚᱝᱥᱚ ᱧᱮᱞ ᱠᱟᱛᱮ ᱟᱵᱚ ᱦᱩᱭᱩᱜ ᱠᱟᱱᱟ ᱱᱚᱣᱟ ᱵᱚᱱ ᱟᱭ ᱩᱢᱟᱹᱱ ᱦᱟᱛᱟᱣᱟ᱾ ᱦᱤᱡᱩᱜ ᱠᱟᱱ ᱫᱤᱱ ᱨᱮ ᱥᱚᱨᱠᱟᱨ ᱟᱵᱚ ᱞᱟᱹᱜᱤᱫ ᱛᱮ ᱪᱮᱫ ᱮ ᱠᱚᱨᱟᱣ ᱞᱟᱹᱜᱤᱫᱚᱜ ᱠᱟᱱᱟ, ᱱᱚᱜᱼᱚ ᱱᱟ ᱠᱚ ᱵᱩᱡᱷᱟᱹᱣ ᱠᱟᱛᱮ, ᱵᱟᱲᱟᱭ ᱠᱟᱛᱮ, ᱦᱤᱡᱩᱜ ᱠᱟᱱ ᱫᱤᱱ ᱨᱮ ᱟᱵᱚ ᱥᱟᱱᱟᱢ ᱥᱟᱱᱛᱟᱲ ᱟᱹᱫᱤᱵᱟᱹᱥᱤ ᱠᱚ ᱟᱱᱫᱳᱞᱚᱱ ᱨᱮᱱᱟᱜ ᱰᱟᱦᱟᱨ ᱯᱟᱸᱡᱟ ᱦᱩᱭᱩᱜ ᱛᱟᱵᱚᱱᱟ᱾ ভিজিট, এটা শুধু দুইটা ভিজিট। আপনার কি র‍্যাঙ্ক আছে, কি র‍্যাঙ্কে কাজ করেন? এটা আমি এটা ডিএফও। ডিএফও? পুরুলিয়া? ডিএফও পুরুলিয়া। সব কায়দা বটে ইয়া তার, বুঝলে? কবে এসেছেন? আমি এখানে 3-4 মাস আগে আসছি। আপনি কি করতে কেন? এটা কি? জার্সিগুলো। কার্তিক। হ্যাঁ? ঠিক আছে। স্যার, আপনি একটু সাইড। বা হিন্দি তো ᱵᱟᱭ ᱜᱟᱱᱟ, ᱵᱟᱭ ᱜᱟᱱᱟ᱾ ᱱᱚᱨᱛᱷ ᱵᱮᱝᱜᱚᱞ, ᱵᱟᱝᱞᱟ ᱛᱮᱜᱮ ᱢᱮᱛᱟᱜ ᱢᱮ᱾ ᱠᱚᱨᱱᱟᱴᱚᱠ, ᱛᱟᱢᱤᱞᱱᱟᱰᱩ᱾ ᱛᱷᱚᱲᱟ ᱛᱷᱚᱲᱟ ᱵᱩᱡᱷᱟᱹᱣᱟ᱾ ᱛᱷᱚᱲᱟ ᱛᱷᱚᱲᱟ ᱦᱤᱱᱫᱤ ᱛᱮ᱾ এটা বাংলা, এটা বাংলা ᱛᱮ ᱛᱷᱚᱲᱟ ᱛᱷᱚᱲᱟ ᱵᱩᱡᱷᱟᱹᱣᱟ᱾ বাংলা, মানে একটু ধরে ধরে। ᱩᱱᱤ ᱵᱟᱲᱟᱭᱟ, ᱵᱟᱝᱞᱟ ᱛᱮ ᱵᱟᱲᱟᱭᱟ᱾ আস্তে আস্তে, একজন কথা বলছে, দাঁড়াও, দাঁড়াও। স্যার, আর একটা বিষয় আপনাকে মানে জাস্ট একটু মেক আপ করতে চাই আর কি, মানে বলতে তো, বলতে তো, বলতে। আমাদের এখানে গ্রাম সভা আছে, গ্রাম সভা 2006 বনাধিকার রাইটের যে গ্রাম সভা আছে, আপনাকে এইরকম জায়গায় আসতে গেলে, অনেকটা আমাদের এখানে গ্রাম সভা 21 সামথিং ভিলেজার্স হয়ে গেছে। তো এরকম জায়গায় আপনি আসলে আপনাকে এই গ্রাম সভার অনুমতি নিতে হবে। প্রথম কথা হয়েছে, গ্রাম সভা অনুমতি আপনাকে যদি দিয়েছে, তবে আপনি এখানে আসবেন, মানে প্রবেশ করতে পারবেন। ওকে, এটা না, ওকে, এটা ঠিক আছে, বাট এটা না, আমি এটা না, জেনারেল, এটা সাব জঙ্গলে না, আমাদের আপত্তি কিছু নেই। আমাদের ওই জায়গায়, ঠিক আছে, এটা অযোধ্যা নেই। আপনি শান্তিভাবে এটা জলদা আমি গিয়েছি, এটা বলরামপুর অলসো আমি গিয়েছি। वो बात नहीं है सर, ये ग्राम सभा का आप मतलब जानते हैं ना? ठीक है, ठीक है, ठीक है, ग्राम सभा आपका परमिशन जो देगा, आप आ सकते हैं, नहीं देगा तो आप नहीं जा सकते। ये कानून आप मानते हैं ना ग्राम सभा का? वो कानून में लिखा हुआ, 2006 FRA, उनमें लिखा हुआ, ग्राम सभा आपको परमिशन देगा तो आप आ सकते हैं यहाँ पे, नहीं तो नहीं आ सकते। ᱱᱚᱜᱼᱚᱭ ᱜᱟᱞᱢᱟᱨᱟᱣ ᱠᱟᱛᱮ গাছ কাটবে।